ᱦᱟᱭ ᱜᱟᱛᱮ ᱠᱚ, ᱤᱧ ᱜᱮ ᱯᱟᱜᱟᱱ ᱢᱟᱱᱰᱤ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱛᱤᱠᱤᱱ ᱤᱱᱠᱟᱹ 1ᱴᱟ 1:30ᱴᱟ ᱜᱟᱱ ᱵᱟᱡᱟᱜ ᱠᱟᱱᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱜᱤᱛᱤᱡ ᱠᱟᱱᱟᱞᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱣᱟ ᱠᱟᱨᱚᱱ ᱛᱮ, ᱟᱨ ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱᱟ ᱟᱯᱮ ᱠᱚ ᱥᱟᱯᱳᱨᱴ ᱯᱮ ᱮᱢ ᱮᱫᱟ᱾ ᱟᱨ ᱤᱧ ᱨᱮᱱ ᱢᱚᱴᱟᱢᱩᱴᱤ 200 ᱥᱟᱵᱥᱠᱨᱟᱭᱵᱟᱨ ᱠᱚ ᱯᱟᱨᱚᱢ ᱟᱠᱟᱫᱟ, ᱟᱨ ᱚᱱᱟᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱤᱝᱞᱤᱥ ᱛᱮ ᱦᱟᱹᱛᱤ ᱪᱤᱞᱤ ᱠᱚ ᱢᱮᱛᱟ ᱠᱚᱣᱟ, ᱟᱠᱟᱥ? ᱡᱳᱨ ᱛᱮ ᱞᱟᱹᱭ ᱢᱮ᱾ ᱟᱪᱪᱷᱟ, ᱮᱞᱤᱯᱷᱮᱱᱴ, ᱦᱮᱸ ᱥᱮ? ᱟᱨ ᱵᱟᱵᱟ ᱜᱳ, ᱟᱢ ᱵᱟᱲᱟᱭᱟ? ᱢᱟᱥᱮ ᱞᱟᱹᱭ ᱢᱮ, ᱚ ᱟ᱾ ᱟᱪᱪᱷᱟ, ᱵᱟᱲᱟᱭᱟᱢ, ᱵᱟᱲᱟᱭᱟᱢ᱾ ᱟᱨ ᱱᱩᱠᱤᱱ ᱤᱧ ᱥᱟᱞᱟᱜ ᱠᱤᱱ ᱜᱤᱛᱤᱡ ᱠᱟᱱᱟ, ᱱᱩᱠᱤᱱ ᱦᱚᱸ ᱵᱟᱹᱵᱩ ᱛᱟᱹᱠᱤᱱ᱾ ᱟᱨ ᱛᱤᱠᱤᱱ ᱵᱮᱲᱟ ᱛᱚ ᱥᱤᱛᱩᱝ ᱵᱟᱡᱟᱜ ᱠᱟᱱᱟ, ᱵᱟᱦᱨᱮ ᱨᱮ ᱫᱚᱢᱮ ᱠᱤᱱ ᱵᱚᱫᱢᱟᱥ ᱜᱮ, ᱫᱟᱬᱟᱱ ᱜᱮᱭᱟ ᱠᱤᱱ᱾ ᱟᱨ ᱜᱤᱛᱤᱡ ᱠᱟᱱᱟᱞᱮ᱾ ᱟᱨ ᱛᱮᱦᱮᱧ ᱫᱚ ᱚᱱᱟ ᱢᱟᱱᱮ 200 ᱥᱟᱵᱥᱠᱨᱟᱭᱵᱟᱨ ᱠᱚ ᱯᱩᱨᱟᱹᱣᱱᱟ, ᱚᱱᱟᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱯᱮ ᱠᱚᱯᱮ ᱥᱟᱯᱳᱨᱴ ᱮᱫᱟ, ᱟᱨ ᱱᱚᱝᱠᱟ ᱜᱮ ᱥᱟᱯᱳᱨᱴ ᱮᱢ ᱛᱟᱵᱚᱱ ᱯᱮ᱾ ᱟᱨ 200 ᱦᱩᱭ ᱠᱟᱱᱟ ᱱᱤᱛᱚᱜ, ᱚᱱᱠᱟ ᱚᱱᱠᱟ ᱛᱮᱜᱮ ᱵᱟᱝ ᱵᱟᱝ ᱛᱮ 300, 400, 500, 600, ᱤᱱᱠᱟᱹ ᱛᱮᱜᱮ 1000 ᱯᱩᱨᱟᱹᱜᱼᱟ᱾ ᱟᱨ ᱟᱥᱟ ᱚᱱᱟ ᱜᱮᱛᱤᱧ ᱡᱮ ᱯᱩᱨᱟᱹᱜ ᱜᱮᱭᱟ ᱢᱮᱱᱛᱮ, ᱟᱨ ᱟᱯᱮ ᱯᱮ ᱥᱟᱯᱳᱨᱴ ᱜᱮᱭᱟ ᱢᱮᱱᱛᱮ᱾ ᱟᱨ ᱵᱞᱚᱜ ᱵᱷᱤᱰᱤᱭᱳ ᱚᱱᱠᱟ ᱜᱮ ᱥᱟᱯᱳᱨᱴ ᱛᱟᱵᱚᱱ ᱯᱮ᱾ ᱟᱨ ᱫᱮᱥ ᱵᱟᱫ ᱫᱟᱬᱟᱱ ᱞᱮ ᱪᱟᱞᱟᱜᱼᱟ ᱦᱟᱸᱜ ᱛᱟᱨᱟᱥᱤᱧ ᱵᱮᱲᱟ, ᱟᱨ ᱚᱱᱛᱮ ᱜᱮᱞᱮ ᱫᱟᱬᱟ᱾ ᱟᱨ ᱱᱚᱜᱼᱚᱭ ᱜᱤᱛᱤᱡ ᱦᱩᱭ ᱠᱟᱱᱟ, ᱟᱨ ᱯᱟᱱᱠᱷᱟ ᱠᱚ ᱫᱚᱢᱮ ᱥᱤᱛᱩᱝ ᱠᱟᱱᱟ ᱛᱚ, ᱮᱴᱟᱜ ᱜᱮ ᱵᱩᱡᱷᱟᱹᱜ ᱠᱟᱱᱟ ᱠᱷᱟᱨᱟᱯ᱾ ᱠᱩᱞᱤ ᱠᱚᱵᱤᱱ, ᱫᱟᱠᱟ ᱯᱮ ᱡᱚᱢ ᱠᱮᱫᱟ ᱥᱮ ᱵᱟᱝ? ᱢᱟᱥᱮ ᱠᱩᱞᱤ ᱠᱚᱵᱤᱱ᱾ ᱫᱟᱠᱟ ᱡᱚᱢ ᱠᱮᱫᱟ ᱯᱮ ᱥᱮ ᱵᱟᱝ? ᱦᱳᱭ, ᱞᱟᱹᱭ ᱢᱮ, ᱟᱹᱞᱤᱧ ᱫᱚᱞᱤᱧ ᱡᱚᱢ ᱟᱠᱟᱫᱟ᱾ ᱟᱹᱞᱤᱧ ᱫᱚ ᱡᱚᱢ ᱠᱟᱫᱟᱞᱤᱧ᱾ ᱪᱮᱫ ᱩᱛᱩ ᱥᱟᱞᱟᱜ ᱵᱤᱱ ᱡᱚᱢ ᱟᱠᱟᱫᱟ? ᱪᱮᱫ ᱩᱛᱩ ᱥᱟᱞᱟᱜ ᱡᱚᱢ ᱠᱮᱫᱟ ᱵᱤᱱ? ᱟᱹᱵᱤᱱ ᱪᱮᱫ ᱩᱛᱩ ᱥᱟᱞᱟᱜ ᱵᱤᱱ ᱡᱚᱢ ᱠᱟᱫᱟ ᱟᱹᱵᱤᱱ? ᱟᱲᱟᱜ ᱩᱛᱩ᱾ ᱟᱲᱟᱜ ᱩᱛᱩ? ᱦᱳᱭ᱾ ᱪᱮᱫ ᱟᱲᱟᱜ? ᱢᱩᱱᱜᱟᱹ ᱟᱲᱟᱜ᱾ ᱟᱞᱮ ᱫᱚ ᱟᱲᱟᱜ ᱩᱛᱩ ᱥᱟᱞᱟᱜ ᱞᱮ ᱡᱚᱢ ᱠᱟᱫᱟ ᱫᱟᱠᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱞᱮ ᱜᱤᱛᱤᱡ ᱠᱟᱱᱟᱞᱮ ᱱᱚᱜᱼᱚᱭ ᱚᱲᱮᱡ ᱚᱲᱮᱡ ᱯᱟᱹᱴᱭᱟᱹ ᱛᱟᱞᱮ᱾ ᱱᱚᱣᱟ ᱯᱟᱹᱴᱭᱟᱹ ᱨᱮᱞᱮ ᱫᱩᱲᱩᱵ ᱟᱠᱟᱱᱟ, ᱱᱚᱸᱰᱮ ᱜᱮᱞᱮ ᱜᱤᱛᱤᱡ ᱞᱮᱱᱟ᱾ ᱟᱨ ᱚᱱᱮ ᱚᱱᱛᱮ ᱨᱮ ᱯᱷᱮᱱ ᱪᱟᱞᱟᱜ ᱠᱟᱱ ᱛᱟᱞᱮᱭᱟ, ᱚᱱᱮ ᱚᱱᱠᱟ ᱪᱟᱞᱟᱜ ᱠᱟᱱ ᱛᱟᱞᱮᱭᱟ ᱯᱷᱮᱱ᱾ ᱟᱨ ᱱᱚᱜᱼᱚᱭ ᱱᱚᱸᱰᱮ ᱞᱮ ᱡᱟᱹᱯᱤᱫ ᱠᱟᱫᱟ᱾ ᱟᱨ ᱚᱱᱛᱮ ᱠᱷᱚᱡ ᱫᱚ ᱵᱤᱨᱟᱴ ᱚᱱᱟ ᱥᱤᱛᱩᱝ ᱨᱮᱭᱟᱜ ᱛᱟᱯ ᱩᱰᱩᱠᱚᱜ ᱠᱟᱱ ᱛᱟᱠᱚᱣᱟ, ᱥᱤᱛᱩᱝ ᱠᱟᱫᱟᱭ ᱥᱮ ᱯᱩᱨᱟᱹ ᱫᱷᱩᱨᱩᱯ ᱛᱮ ᱩᱰᱩᱠ ᱦᱤᱡᱩᱜ ᱠᱟᱱᱟ᱾ ᱟᱨ ᱛᱤᱠᱤᱱ ᱵᱮᱲᱟ ᱪᱮᱫ ᱮᱢ ᱪᱤᱠᱟᱹᱭᱟ, ᱠᱟᱹᱢᱤ ᱠᱚᱦᱚᱸ ᱵᱟᱹᱧ ᱪᱟᱞᱟᱣ ᱠᱟᱱᱟ᱾ ᱟᱨ ᱦᱮᱸ, ᱜᱤᱛᱤᱡ ᱦᱩᱭ ᱠᱟᱱᱟ, ᱫᱚᱢᱮ ᱥᱤᱛᱩᱝ ᱨᱮ ᱠᱟᱹᱢᱤ ᱦᱚᱸ ᱵᱟᱝ ᱜᱟᱱᱚᱜ ᱠᱟᱱᱟ᱾ ᱛᱟᱦᱮᱱ ᱛᱟᱵᱚᱱ ᱯᱮ ᱠᱚᱱᱴᱤᱱᱤᱭᱩ ᱵᱞᱚᱜ ᱨᱮ, ᱟᱨ ᱧᱮᱞ ᱟᱵᱚᱱ ᱪᱚᱞᱚ ᱛᱟᱨᱟᱥᱤᱧ ᱵᱮᱲᱟ ᱫᱟᱬᱟᱱ ᱵᱚᱱ ᱪᱟᱞᱟᱜᱼᱟ᱾ ᱛᱮᱦᱮᱧᱟᱜ ᱵᱞᱚᱜ ᱫᱚ ᱚᱱᱟ 200 ᱥᱟᱵᱥᱠᱨᱟᱭᱵᱟᱨ ᱯᱩᱨᱟᱹᱣ ᱮᱱᱟ, ᱚᱱᱟ ᱨᱟᱹᱥᱠᱟᱹ ᱛᱮ ᱢᱟᱱᱮ ᱧᱮᱞ ᱛᱟᱵᱚᱱ ᱯᱮ, ᱟᱨ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱨ ᱱᱚᱝᱠᱟ ᱜᱮ ᱥᱟᱯᱳᱨᱴᱤᱧ ᱛᱟᱵᱚᱱ ᱯᱮ, ᱟᱨ ᱞᱟᱦᱟ ᱥᱮᱫ ᱚᱱᱠᱟ ᱜᱮ 200 ᱦᱩᱭ ᱠᱟᱱᱟ, 300 ᱦᱩᱭᱩᱜᱼᱟ, 400 ᱦᱩᱭᱩᱜᱼᱟ, ᱟᱯᱮ ᱠᱚᱣᱟᱜ ᱟᱥᱟ ᱢᱮᱱᱟᱜ ᱛᱤᱧᱟᱹ ᱡᱮ ᱵᱟᱝ ᱦᱩᱭᱩᱜ ᱜᱮᱭᱟ ᱢᱮᱱᱛᱮ᱾ ᱟᱥᱤᱧ ᱠᱟᱱᱟ᱾ ᱟᱨ ᱜᱤᱛᱤᱡ ᱡᱤᱨᱟᱹᱣ ᱵᱟᱲᱟ ᱠᱟᱛᱮᱫ ᱱᱤᱛᱚᱜ ᱫᱟᱬᱟᱱ ᱞᱮ ᱪᱟᱞᱟᱜ ᱠᱟᱱᱟ ᱥᱟᱭᱠᱮᱞ ᱛᱮ᱾ ᱱᱚᱜᱼᱚᱭ ᱯᱮ ᱧᱮᱞ ᱫᱟ ᱪᱮᱫ ᱞᱮᱠᱟ ᱞᱮ ᱫᱮᱡ ᱟᱠᱟᱱᱟ᱾ ᱟᱨ ᱫᱚᱠᱟᱱ ᱥᱮᱫ ᱜᱷᱩᱲᱤ ᱞᱮ ᱵᱚᱞᱚ ᱛᱚᱨᱟᱜᱼᱟ᱾ ᱟᱨ ᱛᱮᱦᱮᱧ ᱫᱚ 200 ᱥᱟᱵᱥᱠᱨᱟᱭᱵᱟᱨ ᱠᱚ ᱯᱩᱨᱟᱹᱣ ᱟᱠᱟᱱ ᱛᱟᱞᱮᱭᱟ ᱥᱮ, ᱚᱱᱟ ᱨᱟᱹᱥᱠᱟᱹ ᱛᱮ᱾ ᱪᱮᱫ ᱞᱟᱹᱰᱩ ᱵᱤᱱ ᱡᱚᱢᱟ? ᱤᱧ ᱫᱚ ᱠᱩᱨᱠᱩᱨᱮ᱾ ᱟᱢ ᱫᱚ ᱠᱩᱨᱠᱩᱨᱮᱢ ᱡᱚᱢᱟ? ᱟᱨ ᱟᱢ ᱫᱚ ᱪᱮᱫ ᱮᱢ ᱡᱚᱢᱟ ᱵᱟᱵᱟ? ᱤᱧ ᱫᱚ ᱢᱟᱡᱟ᱾ ᱢᱟᱡᱟ ᱫᱚ ᱵᱟᱝ ᱧᱟᱢᱚᱜᱼᱟ ᱚᱸᱰᱮ ᱫᱚ᱾ ᱟᱵᱚ ᱫᱚ ᱮᱢᱱᱤ ᱫᱚᱠᱟᱱ ᱵᱚᱱ ᱪᱟᱞᱟᱜ ᱠᱟᱱᱟ, ᱟᱛᱳ ᱯᱟᱲᱟ ᱜᱨᱟᱢ ᱨᱮᱱᱟᱜ ᱫᱚᱠᱟᱱ ᱨᱮᱫᱚ ᱢᱟᱡᱟ ᱵᱟᱝ ᱧᱟᱢᱚᱜᱼᱟ᱾ ᱜᱩᱞᱜᱩᱞᱟ, ᱜᱩᱞᱜᱩᱞᱟ᱾ ᱜᱩᱞᱜᱩᱞᱟ ᱦᱚᱸ ᱵᱟᱝ ᱧᱟᱢᱚᱜᱼᱟ ᱚᱸᱰᱮ ᱫᱚ᱾ ᱟᱞᱮ ᱟᱛᱳ ᱥᱩᱨ ᱨᱮᱭᱟᱜ ᱫᱚᱠᱟᱱ ᱞᱮ ᱪᱟᱞᱟᱜ ᱠᱟᱱᱟ ᱛᱚ᱾ ᱡᱷᱩᱲᱤ ᱵᱷᱟᱡᱟ᱾ ᱫᱟᱹᱞ ᱟᱹᱜᱩ ᱛᱚᱨᱟ ᱦᱩᱭᱩᱜᱼᱟ, ᱞᱟᱹᱭ ᱫᱟᱠᱚ ᱱᱟᱹᱭᱦᱟᱹᱨ ᱠᱷᱚᱱᱟᱜ ᱠᱚ ᱠᱳᱞ ᱠᱟᱜ ᱞᱮᱭᱟ᱾ ᱟᱨ ᱛᱟᱹᱞᱤᱧᱟ, ᱟᱨ ᱱᱩᱭ ᱢᱤᱫᱴᱮᱱ ᱵᱟᱹᱵᱩ ᱞᱟᱦᱟ ᱨᱮ ᱫᱩᱲᱩᱵ ᱠᱟᱱᱟᱭ᱾ ᱟᱨ ᱱᱩᱭ ᱫᱚ ᱪᱤᱞᱤᱢ ᱦᱚᱦᱚᱣᱟᱹᱧ ᱜᱮᱭᱟ? ᱪᱤᱞᱤ ᱵᱟ? ᱠᱳᱠᱳ ᱵᱟᱵᱟ᱾ ᱠᱳᱠᱳ ᱵᱟᱵᱟ᱾ ᱟᱨ ᱠᱳᱠᱳ ᱵᱟᱵᱟ ᱦᱚᱦᱚᱣᱟᱹᱧ ᱜᱮᱭᱟ, ᱤᱧ ᱫᱚ ᱠᱳᱠᱳ ᱵᱟᱵᱟ ᱦᱩᱭᱩᱜ ᱛᱤᱧ ᱟᱭᱤᱡ᱾ ᱟᱨ ᱛᱮᱦᱮᱧ ᱜᱮ ᱠᱤᱱ ᱦᱮᱡ ᱟᱠᱟᱱᱟ ᱟᱡ ᱟᱭᱳ ᱛᱟᱹᱠᱤᱱ᱾ ᱟᱨ ᱵᱟᱹᱵᱩ, ᱦᱮᱸ᱾ ᱟᱢ ᱫᱩᱲᱩᱵ ᱟᱠᱟᱱᱟᱢ? ᱦᱳᱭ᱾ ᱵᱟᱹᱵᱩ ᱛᱟᱭᱱᱚᱢ ᱨᱮ ᱫᱩᱲᱩᱵ ᱟᱠᱟᱱ ᱛᱟᱹᱞᱤᱧᱟ ᱮᱠᱫᱚᱢ᱾ ᱟᱨ ᱱᱚᱜᱼᱚᱭ ᱥᱟᱭᱠᱮᱞ ᱮ ᱪᱟᱹᱞᱩ ᱟᱠᱟᱫᱟ, ᱧᱮᱞ ᱫᱟᱲᱮᱭᱟᱜ ᱠᱟᱱᱟ ᱯᱮ᱾ ᱟᱨ ᱪᱟᱞᱟᱜ ᱠᱟᱱᱟᱞᱮ ᱫᱚᱠᱟᱱ ᱥᱮᱫ ᱦᱟᱸᱜ, ᱟᱨ ᱚᱱᱛᱮ ᱛᱟᱨᱟᱥᱤᱧ ᱵᱮᱲᱟ ᱪᱮᱫ ᱮᱢ ᱪᱤᱠᱟᱹᱭᱟ? ᱞᱟᱹᱭ ᱫᱟᱞᱮ ᱪᱚ ᱫᱟᱬᱟ ᱟᱹᱜᱩ ᱞᱮᱜᱮ ᱵᱚᱱ, ᱟᱨ ᱫᱟᱬᱟᱱ ᱞᱮ ᱪᱟᱞᱟᱜ ᱠᱟᱱᱟ᱾ ᱟᱨ ᱪᱚᱞᱚ, ᱠᱚᱱᱴᱤᱱᱤᱭᱩ ᱵᱷᱞᱚᱜ ᱛᱟᱦᱮᱱ ᱛᱟᱵᱚᱱ ᱯᱮ, ᱛᱤᱱ ᱡᱷᱟᱹᱞ ᱞᱮ ᱪᱟᱞᱟᱜ ᱠᱟᱱᱟ᱾ ᱟᱨ ᱚᱱᱛᱮ ᱨᱮ ᱢᱤᱫᱴᱮᱱ ᱤᱧᱟᱹᱜ ᱱᱟᱹᱭᱦᱟᱹᱨ ᱥᱮᱫ ᱨᱮ ᱱᱚᱛᱮ ᱨᱮ ᱢᱤᱫᱴᱮᱱ ᱡᱟᱭᱜᱟ ᱢᱮᱱᱟᱜᱼᱟ, ᱟᱨ ᱵᱮᱥ ᱯᱟᱨᱠ ᱢᱮᱱᱛᱮ, ᱱᱚᱛᱮ ᱟᱹᱰᱤ ᱪᱮᱦᱨᱟ ᱵᱩᱡᱷᱟᱹᱜᱼᱟ ᱛᱟᱨᱟᱥᱤᱧ ᱵᱮᱲᱟ᱾ ᱚᱱᱟ ᱯᱟᱨᱠ ᱥᱮᱫ ᱜᱮ ᱫᱟᱬᱟᱱ ᱪᱟᱞᱟᱣ ᱦᱩᱭᱩᱜ ᱠᱟᱱᱟ᱾ ᱦᱚᱸ, ᱱᱚᱛᱮ ᱢᱤᱫᱴᱮᱱ ᱡᱟᱭᱜᱟ ᱞᱮ ᱦᱮᱡ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱱᱩᱠᱤᱱ ᱵᱟᱹᱵᱩ ᱛᱟᱹᱠᱤᱱ ᱱᱩᱠᱩ ᱴᱷᱮᱱ ᱠᱚ ᱵᱚᱫᱢᱟᱥ ᱠᱟᱛᱷᱟ ᱜᱮ ᱵᱟᱹᱠᱤᱱ ᱟᱸᱡᱚᱢ ᱮᱫᱟ, ᱫᱮᱡ ᱠᱟᱱᱟ ᱠᱤᱱ ᱚᱸᱰᱮ, ᱟᱨ ᱥᱟᱭᱠᱮᱞ ᱮ ᱛᱤᱸᱜᱩ ᱟᱠᱟᱫᱟ᱾ ᱟᱨ ᱱᱚᱰᱮ ᱫᱮᱥ ᱵᱟᱸᱫᱷ ᱢᱮᱱᱛᱮ ᱢᱤᱫᱴᱮᱱ ᱰᱮᱢ ᱠᱚ ᱛᱚᱞ ᱟᱠᱟᱫᱟ ᱟᱨᱠᱤ, ᱱᱚᱰᱮ ᱠᱷᱚᱱ ᱪᱟᱥ ᱞᱟᱹᱜᱤᱫ ᱫᱟᱜ ᱢᱟᱜ ᱠᱚ ᱦᱤᱡᱩᱜ, ᱢᱟᱱᱮ ᱛᱚᱞ ᱫᱚᱦᱚ ᱠᱟᱫᱟ ᱠᱚ, ᱱᱚᱜᱼᱚ ᱱᱚᱝᱠᱟ ᱠᱮᱱᱮᱞ ᱪᱟᱞᱟᱣ ᱟᱠᱟᱱᱟ, ᱪᱟᱥ ᱞᱟᱹᱜᱤᱫ ᱚᱱᱠᱟ ᱫᱟᱜ ᱪᱟᱞᱟᱜᱼᱟ᱾ ᱟᱨ ᱱᱚᱜᱼᱚᱭ ᱛᱚ ᱱᱚᱰᱮ ᱠᱚ ᱛᱚᱞ ᱟᱠᱟᱫᱟ, ᱱᱚᱜᱼᱚ ᱱᱚᱝᱠᱟ ᱫᱟᱜ ᱠᱚ ᱢᱮᱱᱟᱜᱼᱟ, ᱚᱱᱟ ᱛᱟᱨᱟ ᱟᱹᱰᱤ ᱪᱮᱦᱨᱟ ᱫᱟᱜ ᱠᱚ ᱢᱮᱱᱟᱜᱼᱟ ᱟᱨ ᱪᱟᱥ ᱞᱟᱹᱜᱤᱫ ᱛᱮ᱾ ᱟᱨ ᱦᱟᱱᱮ ᱦᱟᱱᱟ ᱫᱷᱟᱨᱮ ᱨᱮᱯᱮ ᱧᱮᱞ ᱫᱟᱲᱮᱭᱟᱜᱼᱟ ᱢᱮᱥᱤᱱ ᱢᱮᱱᱟᱜᱼᱟ᱾ ᱟᱨ ᱟᱞᱚᱵᱤᱱ ᱪᱟᱞᱟᱜᱼᱟ, ᱫᱟᱜ ᱥᱮᱫ ᱵᱟᱠᱚ ᱪᱟᱞᱟᱜᱼᱟ᱾ ᱵᱟᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱟᱨ ᱫᱟᱜ ᱠᱚᱦᱚᱸ ᱟᱹᱰᱤ ᱪᱮᱦᱨᱟ, ᱱᱚᱸᱰᱮ ᱦᱚᱲ ᱠᱚᱦᱚᱸ ᱠᱚ ᱛᱩᱯᱩ ᱠᱚ ᱦᱤᱡᱩᱜ ᱜᱮᱭᱟ ᱠᱚ᱾ ᱦᱟᱯᱮ ᱦᱟᱱᱛᱮ ᱞᱟᱛᱟᱨ ᱥᱮᱫ ᱪᱟᱞᱟᱣ ᱠᱟᱛᱮ ᱵᱚᱱ ᱧᱮᱞᱟ ᱚᱠᱟ ᱞᱮᱠᱟ ᱧᱮᱞᱚᱜ ᱠᱟᱱᱟ᱾ ᱟᱨ ᱱᱚᱸᱰᱮ ᱠᱷᱚᱱ ᱢᱟ ᱟᱹᱰᱤ ᱡᱷᱟᱠᱟᱥ ᱜᱮ ᱧᱮᱞᱚᱜ ᱠᱟᱱᱟ᱾ ᱟᱨ ᱥᱤᱛᱩᱝ ᱠᱟᱱᱟ ᱥᱮ, ᱟᱹᱰᱤ ᱪᱮᱦᱨᱟ ᱞᱳᱠᱮᱥᱚᱱ ᱛᱮ᱾ ᱳᱭ, ᱵᱟᱠᱚ ᱪᱟᱞᱟᱜᱼᱟ, ᱨᱟᱠᱟᱵ ᱢᱮ, ᱨᱟᱠᱟᱵ ᱢᱮ᱾ ᱦᱤᱡᱩᱜ ᱢᱮ᱾ ᱫᱚᱢᱮ ᱵᱚᱫᱢᱟᱥᱟᱭ᱾ ᱠᱚᱭᱚᱜ ᱵᱤᱱ ᱤᱧ ᱥᱮᱫ᱾ ᱪᱮᱱᱮᱞ ᱨᱮ ᱚᱠᱚᱭ ᱦᱚᱸ ᱵᱟᱠᱚ ᱴᱷᱤᱠᱟᱹᱧᱟ, ᱟᱨ 200 ᱥᱟᱵᱥᱠᱨᱟᱭᱵᱟᱨ ᱧᱟᱢ ᱢᱟᱱᱮ ᱟᱹᱰᱤ, ᱢᱟᱱᱮ, ᱠᱚᱴᱷᱤᱱ ᱨᱮᱭᱟᱜ, ᱢᱩᱥᱠᱤᱞ ᱨᱮᱭᱟᱜ ᱵᱮᱯᱟᱨ ᱠᱟᱱ ᱜᱮᱭᱟ᱾ ᱟᱨ 200 ᱠᱚ ᱦᱩᱭ ᱠᱟᱱᱟ, ᱢᱟᱱᱮ ᱦᱟᱱᱛᱮ 1000 ᱫᱚ ᱦᱟᱸᱜ ᱠᱚ ᱦᱩᱭᱩᱜ ᱜᱮᱭᱟ᱾ ᱤᱧ ᱱᱚᱣᱟ ᱟᱯᱮ ᱪᱮᱛᱟᱱ ᱨᱮ, ᱢᱟᱱᱮ, ᱵᱤᱥᱥᱟᱹᱥ ᱢᱮᱱᱟᱜ ᱛᱤᱧᱟᱹ ᱡᱮ ᱠᱚ ᱥᱟᱯᱳᱨᱴᱤᱧ ᱜᱮᱭᱟ ᱠᱚ ᱯᱟᱵᱽᱞᱤᱠ᱾ ᱟᱨ ᱤᱧ ᱢᱟ ᱚᱠᱚᱭ ᱦᱚᱸ ᱵᱟᱠᱚ ᱴᱷᱤᱠᱟᱹᱧ, ᱤᱧ ᱢᱟ ᱥᱟᱫᱷᱟᱨᱚᱱ ᱢᱤᱫᱴᱮᱱ ᱦᱚᱲ ᱠᱟᱹᱱᱟᱹᱧ, ᱨᱟᱡᱽ ᱢᱤᱥᱛᱨᱤ ᱠᱟᱹᱢᱤ ᱵᱟᱲᱟᱭ, ᱟᱨ ᱟᱛᱳ ᱠᱚᱨᱮ ᱜᱮ ᱠᱟᱹᱢᱤ ᱵᱟᱲᱟ ᱠᱟᱛᱮᱫ ᱢᱚᱴᱟᱢᱩᱴᱤ ᱥᱚᱝᱥᱟᱨ ᱪᱟᱞᱟᱣ ᱦᱩᱭᱩᱜᱼᱟ᱾ ᱟᱨ ᱡᱟᱭᱦᱳᱠ, ᱚᱱᱠᱟᱱ ᱦᱚᱲ ᱯᱮ ᱵᱞᱚᱜ ᱵᱷᱤᱰᱤᱭᱳᱧ ᱵᱮᱱᱟᱣ ᱮᱫᱟ, ᱧᱮᱞ ᱫᱟᱠᱚ, ᱚᱱᱟᱜᱮ ᱢᱤᱫᱴᱮᱱ, ᱢᱟᱱᱮ, ᱱᱚᱰᱮ ᱪᱮᱛᱟᱱ ᱨᱮᱧ ᱫᱮᱡ ᱮᱱ ᱛᱟᱵᱚᱱᱟ᱾ ᱧᱮᱞ ᱯᱮ ᱱᱚᱰᱮ ᱠᱷᱚᱱ ᱱᱚᱜᱼᱚᱭ ᱱᱚᱰᱮ ᱟᱹᱰᱤ, ᱱᱚᱰᱮ ᱫᱟᱜ ᱠᱚ ᱛᱚᱞ ᱟᱠᱟᱫᱟ, ᱱᱚᱰᱮ ᱟᱹᱰᱤ ᱰᱮᱧᱡᱟᱨ ᱜᱮ ᱧᱮᱞᱚᱜ ᱠᱟᱱᱟ, ᱚᱱᱟ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱛᱤᱸᱜᱩ ᱟᱠᱟᱱᱟ ᱪᱮᱛᱟᱱ ᱨᱮ, ᱟᱨ ᱯᱮ ᱧᱮᱞ ᱫᱟᱲᱮᱭᱟᱜ ᱠᱟᱱᱟ ᱫᱷᱟᱨᱮ ᱨᱮ ᱛᱤᱸᱜᱩ ᱟᱠᱟᱱᱟ᱾ ᱟᱨ ᱟᱹᱰᱤ ᱢᱚᱥᱛ ᱧᱮᱞᱚᱜ ᱠᱟᱱᱟ ᱱᱤᱛᱚᱜ ᱛᱟᱨᱟᱥᱤᱧ ᱵᱮᱲᱟ ᱥᱮ᱾ ᱛᱟᱭᱱᱚᱢ ᱠᱮᱢᱮᱨᱟ ᱛᱮ ᱢᱤᱫ ᱫᱤᱱ ᱫᱮᱠᱷᱟ, ᱛᱟᱭᱱᱚᱢ ᱫᱷᱟᱨᱮ ᱨᱮᱱᱟᱜ ᱠᱮᱢᱮᱨᱟ ᱛᱮ ᱢᱤᱫ ᱫᱤᱱ ᱧᱮᱞ ᱛᱟᱵᱚᱱ ᱯᱮ, ᱛᱟᱭᱱᱚᱢ ᱫᱷᱟᱨᱮ ᱨᱮᱱᱟᱜ ᱠᱮᱢᱮᱨᱟ ᱛᱮ ᱢᱤᱫ ᱫᱤᱱ ᱫᱮᱠᱷᱟᱣ ᱮᱫᱟ᱾ ᱡᱟᱭᱜᱟ ᱠᱚ ᱧᱮᱞ ᱦᱩᱭᱱᱟ, ᱟᱨ ᱱᱤᱛᱚᱜ ᱫᱚ ᱞᱟᱛᱟᱨ ᱫᱷᱟᱨᱮ ᱪᱟᱞᱟᱣ ᱦᱩᱭᱩᱜᱼᱟ᱾ ᱢᱟᱱᱮ ᱪᱮᱫ ᱮᱢ ᱪᱤᱠᱟᱹᱭᱟ, ᱛᱟᱨᱟᱥᱤᱧ ᱵᱮᱲᱟ ᱴᱟᱭᱤᱢ ᱯᱟᱥ᱾ ᱡᱟᱭᱦᱳᱠ, ᱟᱹᱰᱤ ᱪᱮᱦᱨᱟ ᱵᱩᱡᱷᱟᱹᱜ ᱠᱟᱱᱟ ᱱᱚᱛᱮ ᱫᱟᱬᱟᱱ ᱦᱮᱡ ᱠᱟᱛᱮ᱾ ᱟᱨ ᱛᱟᱨᱟᱥᱤᱧ ᱵᱮᱲᱟ ᱢᱟᱱᱮ, ᱟᱨ ᱛᱮᱦᱮᱧ ᱫᱚ ᱢᱟᱱᱮ ᱮᱴᱟᱜ, ᱪᱚᱞᱚ ᱞᱟᱛᱟᱨ ᱥᱮᱫ ᱵᱚᱱ ᱪᱟᱞᱟᱣ ᱞᱮᱱ ᱜᱮ, ᱧᱮᱞ ᱞᱮᱜᱮ ᱵᱚᱱ ᱪᱮᱫ ᱠᱚ ᱢᱮᱱᱟᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱛᱤᱱᱟᱹᱜ ᱠᱷᱟᱛᱟᱨᱱᱟᱠ ᱜᱮ ᱧᱮᱞᱚᱜ ᱠᱟᱱᱟ ᱱᱚᱰᱮ, ᱟᱹᱰᱤ ᱰᱷᱚᱲᱟ ᱜᱮ᱾ ᱟᱨ ᱱᱚᱰᱮ ᱛᱤᱸᱜᱩ ᱟᱠᱟᱱᱟᱹᱧ ᱮᱠᱫᱚᱢ ᱠᱤᱱᱟᱨᱟ ᱨᱮ, ᱫᱷᱟᱨᱮ ᱨᱮ᱾ ᱵᱚᱛᱚᱨ ᱜᱮ ᱵᱩᱡᱩᱜ ᱠᱟᱱᱟ, ᱫᱷᱟᱨᱮ ᱨᱮ ᱛᱤᱸᱜᱩ ᱦᱚᱸ ᱵᱟᱝ ᱥᱟᱱᱟ ᱠᱟᱱᱟ᱾ ᱟᱨ ᱴᱷᱤᱠ ᱜᱮᱭᱟ, ᱟᱫᱚ ᱵᱮᱥᱤ ᱜᱷᱟᱹᱲᱤᱡ ᱵᱟᱹᱧ ᱛᱤᱸᱜᱩᱱᱟ᱾ ᱱᱩᱠᱤᱱ ᱜᱤᱫᱽᱨᱟᱹ ᱫᱚᱢᱮ ᱠᱤᱱ ᱵᱚᱫᱢᱟᱥ ᱠᱟᱱᱟ ᱠᱤᱱ, ᱫᱮᱡᱚᱜ ᱠᱟᱱᱟ ᱠᱤᱱ ᱦᱟᱱᱟ ᱱᱟ ᱠᱚᱨᱮ᱾ ᱵᱚᱫᱢᱟᱥ ᱠᱟᱛᱮ, ᱟᱭ, ᱟᱞᱚᱢ ᱫᱮᱡᱚᱜ, ᱪᱚ, ᱪᱚ, ᱱᱩᱠᱤᱱ ᱚᱡᱽᱡᱟ ᱱᱩᱠᱤᱱ᱾ ᱵᱟᱝᱟ, ᱟᱨ ᱱᱚᱰᱮ ᱫᱚ ᱤᱱᱠᱟᱹ ᱜᱮ᱾ ᱱᱤᱛᱚᱜ ᱫᱚ ᱫᱟᱹᱞ ᱠᱤᱨᱤᱧ ᱠᱚ ᱠᱳᱞ ᱠᱟᱜ ᱞᱮᱭᱟ ᱫᱚᱠᱟᱱ᱾ ᱟᱨ ᱚᱸᱰᱮ ᱞᱮ ᱪᱟᱞᱟᱜ ᱛᱮ ᱫᱚᱠᱟᱱ ᱠᱷᱚᱡ ᱫᱟᱹᱞ ᱞᱮ ᱠᱤᱨᱤᱧ ᱛᱮ ᱟᱫᱚ ᱚᱲᱟᱜ ᱞᱮ ᱪᱟᱞᱟᱜᱼᱟ᱾ ᱟᱨ ᱪᱚᱞᱚ, ᱫᱚᱠᱟᱱ ᱥᱮᱫ ᱪᱟᱞᱟᱣ ᱦᱩᱭ ᱞᱮᱱ ᱜᱮ᱾ ᱱᱚᱜᱼᱚᱭ ᱫᱚᱠᱟᱱ ᱞᱮ ᱪᱟᱞᱟᱣ ᱞᱮᱱᱟ, ᱟᱨ ᱫᱚᱠᱟᱱ ᱠᱷᱚᱱᱟᱜ ᱫᱚᱞᱮ ᱦᱟᱛᱟᱣ ᱠᱮᱫ ᱛᱮ ᱫᱟᱹᱞ ᱠᱚᱫᱚᱞᱮ ᱨᱩᱣᱟᱹᱲ ᱠᱟᱱᱟ᱾ ᱟᱨ ᱱᱩᱠᱤᱱ ᱵᱟᱹᱵᱩ ᱛᱟᱹᱠᱤᱱ ᱠᱤᱱ ᱞᱟᱹᱰᱩ ᱠᱤᱱ ᱡᱚᱢ ᱮᱫᱟ᱾ ᱪᱮᱫ ᱮᱢ ᱡᱚᱢ ᱮᱫᱟ? ᱵᱤᱥᱠᱩᱴ᱾ ᱟᱨ ᱟᱢ ᱪᱮᱫ ᱮᱢ ᱡᱚᱢ ᱮᱫᱟ? ᱵᱟᱵᱟ, ᱱᱚᱛᱮ ᱠᱚᱭᱚᱜ ᱢᱮ ᱠᱮᱢᱮᱨᱟ ᱥᱮᱫ᱾ ᱵᱤᱥᱠᱩᱴ᱾ ᱵᱤᱥᱠᱩᱴ? ᱵᱤᱥᱠᱩᱴ ᱮ ᱡᱚᱢ ᱮᱫᱟ᱾ ᱵᱟᱱᱟ ᱦᱚᱲ ᱵᱤᱥᱠᱩᱴ ᱠᱤᱱ ᱡᱚᱢ ᱮᱫᱟ᱾ ᱟᱫᱚ ᱱᱚᱣᱟ ᱫᱚ 200 ᱥᱟᱵᱥᱠᱨᱟᱭᱵᱟᱨ ᱠᱚ ᱯᱩᱨᱟᱹᱣ ᱛᱟᱵᱚᱱᱟ, ᱚᱱᱟ ᱠᱷᱟᱹᱛᱤᱨ ᱵᱤᱥᱠᱩᱴ ᱵᱚᱱ ᱡᱚᱢ ᱮᱫᱟ ᱥᱮ? ᱦᱮᱸ ᱥᱮ? ᱦᱮᱸ᱾ ᱦᱮᱸ ᱥᱮ? ᱦᱳᱭ᱾ ᱟᱞᱮ ᱫᱚ 200 ᱥᱟᱵᱥᱠᱨᱟᱭᱵᱟᱨ ᱠᱚ ᱯᱩᱨᱟᱹᱣᱮᱱ ᱛᱮ ᱵᱤᱥᱠᱩᱴ ᱞᱮ ᱡᱚᱢ ᱮᱫᱟ ᱨᱟᱹᱥᱠᱟᱹ ᱛᱮ᱾ ᱡᱚᱠᱷᱚᱱ 1000 ᱥᱟᱵᱥᱠᱨᱟᱭᱵᱟᱨ ᱠᱚ ᱯᱩᱨᱟᱹᱜ ᱛᱟᱞᱮᱭᱟ, ᱩᱱ ᱫᱚ ᱥᱚᱲᱮ ᱫᱟᱠᱟ ᱞᱮ ᱵᱮᱱᱟᱣ ᱛᱮᱞᱮ ᱡᱚᱢᱟ, ᱟᱨ ᱡᱚᱛᱚ ᱦᱚᱲ ᱵᱚᱱ ᱡᱚᱢᱟ ᱟᱨᱠᱤ᱾ ᱦᱤᱡᱩᱜ ᱯᱮ, ᱥᱮ ᱪᱮᱫ ᱵᱟᱵᱟ? ᱢᱟ ᱮᱱᱠᱷᱟᱱ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱟᱨ ᱡᱮᱢᱚᱱ 200 ᱥᱟᱵᱥᱠᱨᱟᱭᱵᱟᱨ ᱪᱮᱫᱠᱟ ᱠᱚ ᱯᱩᱨᱟᱹᱣ ᱠᱟᱱᱟ, ᱚᱱᱠᱟᱜᱮ 1000 ᱥᱟᱵᱥᱠᱨᱟᱭᱵᱟᱨ ᱦᱚᱸ ᱥᱮᱴᱮᱨ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱵᱥᱠᱨᱟᱭᱤᱵᱽ ᱛᱟᱵᱚᱱ ᱯᱮ ᱟᱨ ᱢᱚᱴᱟᱢᱩᱴᱤ ᱪᱮᱱᱮᱞ ᱥᱮᱫ ᱢᱟᱲᱟᱝ ᱥᱮᱫ ᱞᱟᱦᱟᱭ ᱛᱟᱵᱚᱱ ᱯᱮ᱾ ᱟᱨᱚ ᱚᱱᱠᱟᱜᱮ ᱪᱮᱥᱴᱟᱭᱟᱹᱧ ᱡᱮ ᱵᱷᱟᱜᱮ ᱵᱷᱟᱜᱮ ᱵᱷᱤᱰᱤᱭᱳ ᱟᱹᱜᱩ ᱨᱮᱭᱟᱜ ᱟᱨ ᱟᱯᱮ ᱠᱚ ᱛᱟᱞᱟᱨᱮ ᱥᱚᱫᱚᱨ ᱨᱮᱭᱟᱜ᱾ ᱟᱨ ᱱᱚᱣᱟᱜᱮ ᱪᱮᱥᱴᱟ ᱢᱮᱱᱟᱜᱼᱟ᱾ ᱟᱨ ᱟᱯᱮ ᱡᱩᱫᱤ ᱱᱚᱝᱠᱟ ᱥᱟᱯᱳᱨᱴ ᱯᱮ ᱮᱢᱟ, ᱟᱨᱚ ᱵᱷᱟᱜᱮ ᱵᱷᱟᱜᱮ ᱵᱷᱤᱰᱤᱭᱳ ᱦᱤᱡᱩᱜᱼᱟ ᱟᱨ ᱱᱚᱣᱟ LSP ᱯᱟᱜᱟᱲ ᱢᱟᱱᱰᱤ ᱤᱭᱩᱴᱩᱵᱽ ᱪᱮᱱᱮᱞ ᱛᱟᱞᱟᱛᱮ᱾ ᱟᱨ